ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱢᱤᱫᱴᱤᱡ ᱟᱹᱰᱤ ᱢᱟᱨᱟᱝ ᱥᱟᱹᱜᱩᱱ ᱵᱮᱣᱨᱟ ᱟᱹᱜᱩ ᱠᱟᱛᱮ ᱦᱮᱡ ᱟᱠᱟᱱᱟᱹᱧ᱾ ᱡᱟᱦᱟᱸᱭ ᱠᱚ ᱨᱤ ᱮᱠᱡᱟᱢ, ᱢᱮᱱᱫᱚ UGC net ᱨᱮᱱᱟᱜ ᱨᱤ ᱮᱠᱡᱟᱢ ᱵᱚ ᱮᱢ ᱟᱠᱟᱫᱼᱟ, ᱮᱱᱥᱚᱨ ᱠᱤ ᱩᱰᱩᱠ ᱩᱛᱟᱹᱨ ᱟᱠᱟᱱᱟ᱾ ᱟᱨ ᱚᱱᱟ ᱮᱱᱥᱚᱨ ᱠᱤ ᱪᱮᱫ ᱞᱮᱠᱟ ᱵᱚᱱ ᱧᱮᱞᱟ, ᱚᱱᱟᱜᱮ ᱫᱮᱞᱟ ᱛᱮᱦᱮᱧ ᱫᱚ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱟᱨ ᱡᱟᱦᱟᱸᱭ ᱠᱚ ᱡᱩᱫᱤ ᱯᱩᱭᱞᱩ ᱫᱷᱟᱣ ᱱᱚᱣᱟ ᱜᱮᱭᱟᱱ ᱥᱮᱭᱟᱱ ᱪᱮᱱᱮᱞ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱞᱤᱝᱠ ᱱᱟᱜ ᱤᱧ ᱮᱢ ᱠᱟᱜᱼᱟ, ᱚᱸᱰᱮ ᱠᱷᱚᱱ ᱦᱚᱸ ᱥᱮᱱ ᱟᱛᱮᱱ ᱵᱚᱱ ᱮᱱᱥᱚᱨ ᱠᱤ ᱵᱚᱱ ᱧᱮᱞ ᱫᱟᱲᱮᱭᱟᱜᱼᱟ᱾ ᱫᱮᱞᱟ ᱛᱟᱦᱚᱞᱮ, ᱚᱠᱟ ᱞᱮᱠᱟ ᱠᱚ ᱩᱰᱩᱠᱟ, ᱚᱱᱟᱜᱮ ᱱᱤᱛᱚᱜ ᱫᱚᱧ ᱫᱮᱠᱷᱟᱣ ᱟᱵᱚᱱᱟ᱾ ᱱᱤᱛᱚᱜ ᱟᱵᱚ ᱜᱩᱜᱩᱞ ᱨᱮ ᱪᱟᱞᱟᱣ ᱠᱟᱛᱮ ᱵᱚ ᱟᱵᱚᱣᱟᱜ ᱮᱱᱥᱚᱨ ᱠᱤ ᱵᱚᱱ ᱧᱮᱞ ᱫᱟᱲᱮᱭᱟᱜᱼᱟ᱾ ᱜᱩᱜᱩᱞ ᱨᱮ ᱪᱟᱞᱟᱣ ᱠᱟᱛᱮ ᱟᱵᱚ ᱵᱚᱱ ᱴᱟᱭᱤᱯᱟ NTA net ᱮᱱᱥᱚᱨ ᱠᱤ 2024 ᱵᱚᱱ ᱴᱟᱭᱤᱯ ᱞᱮᱠᱷᱟᱡ ᱜᱮ ᱩᱰᱩᱠᱚᱜᱼᱟ᱾ ᱟᱨ ᱱᱚᱰᱮ ᱴᱟᱭᱤᱯ ᱠᱟᱛᱮ ᱵᱚ ᱠᱞᱤᱠᱟ, ᱮᱱᱠᱷᱟᱱ ᱤᱱᱟᱹ ᱯᱚᱨᱮ ᱚᱰᱚᱠᱚᱜᱼᱟ ᱠᱤ 2024, ᱠᱞᱤᱠ ᱟᱵᱚᱱ᱾ ᱠᱞᱤᱠ ᱯᱚᱨᱮ ᱱᱚᱜᱼᱚ ᱱᱚᱝᱠᱟ ᱩᱰᱩᱠᱚᱜᱼᱟ᱾ ᱤᱱᱟᱹ ᱯᱚᱨᱮ ᱟᱵᱚ ᱠᱤᱪᱷᱩ ᱞᱟᱛᱟᱨ ᱵᱚ ᱪᱟᱞᱟᱜᱼᱟ, ᱤᱭᱩᱱᱤᱵᱷᱟᱨᱥᱤᱴᱤ ᱜᱨᱟᱱᱴ ᱠᱚᱢᱤᱥᱚᱱ, UGC, ᱚᱸᱰᱮ ᱵᱚᱱ ᱠᱞᱤᱠᱟ᱾ ᱤᱱᱟᱹ ᱯᱚᱨᱮ ᱠᱞᱤᱠ ᱞᱮᱠᱷᱟᱱ ᱫᱚ ᱱᱚᱰᱮ ᱟᱨᱦᱚᱸ ᱱᱚᱜᱼᱚ ᱱᱚᱝᱠᱟ ᱯᱷᱮᱥ ᱩᱰᱩᱠᱚᱜᱼᱟ᱾ ᱛᱟᱨᱯᱚᱨᱮ ᱱᱚᱰᱮ ᱮᱱᱥᱚᱨ ᱠᱤ ᱡᱟᱦᱟᱸ ᱨᱮ ᱪᱮᱞᱮᱧᱡᱽ ᱮ ᱞᱟᱹᱭ ᱠᱟᱜᱼᱟ, ᱱᱚᱰᱮ ᱵᱚᱱ ᱠᱞᱤᱠᱟ᱾ ᱠᱞᱤᱠ ᱞᱮᱠᱷᱟᱱ ᱵᱚ ᱤᱱᱟᱹ ᱯᱚᱨᱮ ᱱᱚᱜᱼᱚ ᱱᱚᱝᱠᱟ ᱯᱷᱨᱚᱱᱴ ᱩᱰᱩᱠᱚᱜᱼᱟ᱾ ᱟᱨ ᱱᱚᱰᱮ application number R date of birth ᱟᱨ ᱱᱚᱰᱮ ᱥᱤᱠᱩᱨᱤᱴᱤ ᱱᱚᱢᱵᱚᱨ ᱡᱟᱦᱟᱸ ᱮᱢ ᱟᱠᱟᱫ, ᱚᱱᱟ ᱵᱚᱱ ᱠᱞᱤᱠᱟ, ᱮᱱᱠᱷᱟᱱ ᱟᱵᱚᱣᱟᱜ ᱮᱱᱥᱚᱨ ᱠᱤ ᱵᱚᱱ ᱧᱮᱞ ᱫᱟᱲᱮᱭᱟᱜᱼᱟ᱾ ᱤᱱᱟᱹ ᱯᱚᱨᱮ NTA ᱡᱟᱦᱟᱸ ᱱᱳᱴᱤᱥ ᱮ ᱩᱰᱩᱠ ᱠᱟᱜᱼᱟᱭ, ᱚᱱᱟ ᱱᱳᱴᱤᱥ ᱟᱵᱚ ᱵᱚᱱ ᱧᱮᱞᱟ, ᱚᱱᱟ ᱱᱳᱴᱤᱥ ᱵᱚᱱ ᱯᱟᱲᱦᱟᱣᱟ, ᱰᱤᱴᱮᱞ ᱵᱚᱱ ᱯᱟᱲᱦᱟᱣᱟ᱾ ᱟᱨ ᱫᱮᱞᱟ ᱛᱟᱦᱚᱞᱮ ᱱᱤᱛᱚᱜ ᱫᱚ ᱚᱱᱟ ᱱᱳᱴᱤᱥ ᱠᱚᱜᱮ ᱢᱤᱢᱤᱫᱴᱟᱝ ᱫᱚᱵᱚᱱ ᱯᱟᱲᱦᱟᱣᱟ᱾ ᱟᱨ ᱧᱮᱞ ᱯᱟᱵᱽᱞᱤᱠ ᱱᱳᱴᱤᱥ ᱠᱟᱱᱟ ᱦᱟᱸᱜ, ᱱᱚᱣᱟ ᱛᱤᱥ ᱩᱰᱩᱠ ᱟᱠᱟᱱᱟ? ᱱᱚᱣᱟ ᱫᱚ ᱩᱰᱩᱠ ᱠᱟᱱᱟ 11 ᱥᱮᱯᱴᱮᱢᱵᱚᱨ 2024 ᱛᱟᱹᱨᱤᱠᱷ ᱨᱮ᱾ ᱟᱨ ᱥᱟᱵᱡᱮᱠᱴ ᱫᱚ ᱞᱟᱹᱭᱮᱜᱼᱟ Display of provisional answer key and question paper with recorded response for inviting challenge to the provisional answer key UGC NET June 2024 schedule examination. ᱛᱟᱦᱚᱞᱮ ᱱᱚᱜᱼᱚᱭ ᱵᱚᱱ ᱧᱮᱞ ᱠᱮᱫ ᱜᱮᱭᱟ, ᱱᱚᱰᱮ ᱫᱚ ᱮᱱᱥᱚᱨ ᱠᱤ ᱵᱚᱱ ᱧᱮᱞ ᱫᱟᱲᱮᱭᱟᱜᱼᱟ, ᱥᱟᱶᱛᱮ ᱟᱵᱚᱣᱟᱜ ᱯᱮᱯᱟᱨ ᱦᱚᱸ ᱟᱨ ᱪᱮᱫ ᱞᱮᱠᱟ ᱵᱚᱱ ᱪᱮᱞᱮᱧᱡᱟ ᱚᱱᱟ ᱦᱚᱸᱵᱚᱱ ᱪᱮᱞᱮᱧᱡᱽ ᱫᱟᱲᱮᱭᱟᱜᱼᱟ᱾ ᱱᱚᱰᱮ ᱫᱚ ᱦᱟᱸᱜ ᱱᱚᱣᱟ ᱮᱠᱡᱟᱢ ᱫᱚ CBT mode ᱨᱮ ᱦᱩᱭ ᱞᱮᱱᱟ, ᱢᱮᱱᱫᱚ ᱠᱚᱢᱯᱩᱴᱚᱨ ᱵᱮᱥ ᱴᱮᱥᱴ ᱢᱳᱰ ᱨᱮ ᱦᱩᱭ ᱞᱮᱱ ᱛᱟᱦᱮᱸᱫ᱾ ᱟᱨ ᱱᱚᱰᱮ ᱫᱚ 83ᱴᱤ ᱥᱟᱵᱡᱮᱠᱴ ᱦᱩᱭ ᱞᱮᱱᱟ, ᱰᱤᱯᱷᱟᱨᱮᱱᱴ ᱰᱤᱯᱷᱟᱨᱮᱱᱴ, ᱢᱮᱱᱫᱚ ᱟᱞᱟᱫᱟ ᱟᱞᱟᱫᱟ ᱥᱤᱴᱤ ᱥᱮ ᱵᱟᱡᱟᱨ ᱨᱮ ᱦᱩᱭ ᱞᱮᱱ ᱛᱟᱦᱮᱸᱫ᱾ ᱟᱨ ᱫᱮᱞᱟ ᱛᱟᱦᱚᱞᱮ, ᱟᱨ ᱱᱚᱰᱮ ᱫᱚ ᱦᱟᱸᱜ ᱡᱚᱛᱚ ᱜᱮ ᱩᱰᱩᱠ ᱟᱠᱟᱱᱟ, ᱡᱟᱦᱟᱸ ᱛᱤᱱᱟᱹᱜ ᱦᱟᱸᱜ ᱢᱮᱱᱟᱜᱼᱟ᱾ ᱯᱩᱭᱞᱩ ᱫᱚ ᱩᱰᱩᱠ ᱞᱮᱱ ᱛᱟᱦᱮᱸᱫ 21, 22, 23 ᱨᱮᱱᱟᱜ ᱜᱮ ᱮᱠᱡᱟᱢ ᱮᱱᱥᱚᱨ ᱠᱤ ᱩᱰᱩᱠ ᱞᱮᱫ ᱛᱟᱦᱮᱱᱮ᱾ ᱟᱨ ᱱᱤᱛᱚᱜ ᱫᱚ ᱦᱟᱸᱜ ᱡᱟᱦᱟᱸ ᱫᱚᱥᱟᱨ ᱫᱷᱟᱣ ᱮᱱᱥᱚᱨ ᱠᱤ ᱩᱰᱩᱠ ᱟᱠᱟᱱᱟ, ᱚᱱᱟ ᱫᱚ 27 ᱚᱜᱚᱥᱴ ᱠᱷᱚᱱ ᱥᱮᱯᱴᱮᱢᱵᱚᱨ 5 ᱫᱷᱟᱹᱵᱤᱡ ᱮᱠᱡᱟᱢ ᱦᱩᱭ ᱞᱮᱱᱟ᱾ ᱟᱨ ᱚᱱᱟ ᱮᱠᱡᱟᱢ ᱨᱮᱱᱟᱜ ᱜᱮ ᱛᱮᱦᱮᱧ ᱦᱟᱸᱜ ᱮᱱᱥᱚᱨ ᱠᱤ ᱩᱰᱩᱠ ᱟᱠᱟᱱᱟ᱾ ᱚᱱᱟ ᱮᱱᱥᱚᱨ ᱠᱤ ᱵᱚᱱ ᱪᱮᱠ ᱫᱟᱲᱮᱭᱟᱜᱼᱟ᱾ ᱟᱨ ᱱᱚᱣᱟ ᱨᱮᱱᱟᱜ ᱥᱚᱢᱚᱭ ᱥᱤᱢᱟᱹ ᱦᱚᱸ ᱢᱮᱱᱟᱜᱼᱟ᱾ ᱥᱚᱢᱚᱭ ᱥᱤᱢᱟᱹ ᱪᱮᱞᱮᱧᱡᱽ ᱞᱟᱹᱜᱤᱫ ᱢᱤᱫ ᱪᱮᱫ ᱞᱮᱠᱟ ᱵᱚᱱ ᱪᱮᱞᱮᱧᱡᱟ, ᱡᱟᱦᱟᱸ ᱦᱟᱸᱜ ᱵᱷᱩᱞ ᱠᱚᱜᱼᱟ, NTA ᱯᱟᱦᱴᱟ ᱥᱮᱫ ᱠᱷᱚᱱ ᱡᱟᱦᱟᱸ ᱮᱱᱥᱚᱨ ᱠᱤ ᱨᱤᱞᱤᱡᱽ ᱟᱠᱟᱫᱼᱟᱭ, ᱚᱱᱟ ᱮᱱᱥᱚᱨ ᱠᱤ ᱨᱮ ᱟᱵᱚ ᱡᱩᱫᱤ ᱥᱟᱴᱤᱥᱯᱷᱮᱠᱥᱚᱱ ᱵᱟᱹᱱᱩᱜ ᱵᱚᱱᱟ, ᱢᱮᱱᱠᱷᱟᱱ ᱠᱷᱩᱥᱤ ᱨᱮ ᱵᱟᱹᱱᱩᱜ ᱵᱚᱱᱟ, ᱚᱱᱟ ᱟᱵᱚ ᱵᱚᱱ ᱪᱮᱞᱮᱧᱡᱽ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ 11 ᱥᱮᱯᱴᱮᱢᱵᱚᱨ ᱠᱷᱚᱱ 13 ᱥᱮᱯᱴᱮᱢᱵᱚᱨ ᱫᱷᱟᱹᱵᱤᱡ ᱜᱮ, ᱟᱹᱭᱩᱵ 11:50 PM ᱫᱷᱟᱹᱵᱤᱡ ᱵᱚᱱ ᱪᱮᱞᱮᱧᱡᱽ ᱫᱟᱲᱮᱭᱟᱜᱼᱟ᱾ ᱞᱟᱥᱴ ᱰᱮᱴ ᱯᱮᱨᱢᱮᱴ ᱫᱚ ᱦᱩᱭᱩᱜ ᱠᱟᱱᱟ 13 ᱥᱮᱯᱴᱮᱢᱵᱚᱨ 2024 ᱧᱤᱫᱟᱹ 11:50 PM ᱫᱷᱟᱹᱵᱤᱡ ᱦᱟᱸᱜ᱾ ᱟᱨ ᱱᱚᱣᱟ ᱫᱚ ᱪᱮᱫ ᱞᱮᱠᱟ ᱵᱚᱱ ᱯᱮᱨᱢᱮᱴ ᱫᱟᱲᱮᱭᱟᱜᱼᱟ, ᱱᱚᱣᱟ ᱯᱨᱚᱥᱮᱥᱤᱝ ᱦᱩᱭᱩᱜ ᱠᱟᱱᱟ ᱰᱮᱵᱤᱴ ᱠᱟᱨᱰ, ᱠᱨᱮᱰᱤᱴ ᱠᱟᱨᱰ ᱟᱨ ᱵᱮᱝᱠᱤᱝ UPI payment mode, payment ᱦᱚᱸᱵᱚᱱ ᱯᱮᱢᱮᱱᱴ ᱫᱟᱲᱮᱭᱟᱜᱼᱟ᱾ ᱟᱨ ᱚᱠᱟ ᱠᱚ ᱟᱵᱚ ᱵᱚᱱ ᱰᱟᱣᱩᱴᱚᱜ ᱠᱟᱱᱟ, ᱱᱚᱣᱟ ᱫᱚ NTA ᱯᱟᱥᱴᱟ ᱠᱷᱚᱱ ᱵᱷᱩᱞ ᱟᱱᱥᱟᱨ ᱮᱢ ᱟᱠᱟᱱᱟ, ᱚᱱᱟ ᱟᱵᱚ ᱵᱚᱱ ᱪᱮᱞᱮᱧᱡᱽ ᱫᱟᱲᱮᱭᱟᱜᱼᱟ᱾ ᱟᱨ ᱪᱮᱫ ᱞᱮᱠᱟ ᱵᱚᱱ NTA website, ᱯᱩᱭᱞᱩ ᱢᱟ NTA website ᱵᱚᱱ ᱵᱚᱞᱚᱱᱟ, ᱤᱱᱟᱹ ᱯᱚᱨᱮ ᱪᱮᱠ ᱮᱱᱰ ᱠᱞᱤᱠ ᱪᱮᱞᱮᱧᱡᱽ, ᱪᱮᱫ ᱞᱮᱠᱟ ᱵᱚᱱ ᱪᱮᱞᱮᱧᱡᱟ ᱥᱮ ᱮᱱᱥᱚᱨ ᱠᱤ ᱪᱮᱫ ᱞᱮᱠᱟ ᱵᱚᱱ ᱧᱮᱞᱟ, ᱱᱚᱰᱮ ᱡᱚᱛᱚ ᱰᱤᱴᱮᱞ ᱚᱞ ᱟᱠᱟᱱᱟ, ᱚᱱᱟ ᱠᱚ ᱢᱤᱢᱤᱫᱴᱟᱜ ᱛᱮ ᱯᱟᱲᱦᱟᱣ ᱛᱮᱵᱚᱱ ᱧᱮᱞ ᱢᱟ᱾ ᱟᱨ ᱪᱮᱫ ᱞᱮᱠᱟ ᱵᱚᱱ ᱯᱮᱭᱟ ᱟᱨ ᱛᱤᱱᱤᱜ ᱴᱟᱠᱟ ᱵᱚᱱ ᱯᱮᱭᱟ, ᱢᱟᱱᱮ ᱛᱤᱱᱤᱜ ᱴᱟᱠᱟ ᱵᱚᱱ ᱮᱢᱟ, ᱚᱱᱟ ᱫᱚ ᱦᱩᱭᱩᱜ ᱠᱟᱱᱟ 200 ᱴᱟᱠᱟ ᱵᱚᱱ ᱮᱢᱟ᱾ ᱟᱨ ᱚᱱᱟ ᱫᱚ 13 ᱛᱟᱹᱨᱤᱠᱷ ᱦᱟᱸᱜ ᱞᱟᱥᱴ ᱰᱮᱴ ᱫᱚ᱾ ᱟᱨ ᱚᱱᱟ ᱟᱵᱚ ᱵᱚᱱ ᱪᱮᱞᱮᱧᱡᱽ ᱫᱟᱲᱮᱭᱟᱜᱼᱟ᱾ ᱪᱮᱫ ᱞᱮᱠᱟ ᱵᱚᱱ ᱪᱮᱞᱮᱧᱡᱟ, ᱫᱮᱞᱟ ᱚᱱᱟᱜᱤᱧ ᱞᱟᱹᱭ ᱟᱵᱚᱱᱟ᱾ ᱫᱮᱞᱟ ᱛᱟᱦᱚᱞᱮ ᱱᱤᱛᱚᱜ ᱫᱚ ᱚᱠᱟ ᱞᱮᱠᱟ ᱵᱚᱱ ᱚᱱᱟ ᱵᱚᱱ ᱪᱮᱞᱮᱧᱡᱽ ᱫᱟᱲᱮᱭᱟᱜᱼᱟ, ᱢᱮᱱᱫᱚ go to NTA website, UGC NET ᱵᱟ nta.ac.in click, ᱱᱚᱰᱮ ᱵᱚᱱ ᱠᱞᱤᱠᱟ᱾ ᱯᱚᱨᱮ login in application number, date of birth and security PIN ᱵᱚᱱ ᱮᱢ ᱢᱟ᱾ ᱤᱱᱟᱹ ᱯᱚᱨᱮ click on view answer sheet for mark response on challenge to view and allow and answer key᱾ ᱤᱱᱟᱹ ᱯᱚᱨᱮ ᱟᱱᱥᱟᱨ ᱠᱤ ᱵᱚᱱ ᱧᱮᱞ ᱫᱟᱲᱮᱭᱟᱜᱼᱟ᱾ Supporting document, single PDF file by selecting choice file᱾ ᱤᱱᱟᱹ ᱯᱚᱨᱮ ᱯᱷᱟᱭᱤᱞ ᱨᱮᱱᱟᱜ ᱵᱚᱱ ᱪᱚᱭᱮᱥᱟ, ᱠᱞᱤᱠ ᱥᱟᱵᱢᱤᱴ ᱮᱱᱰ ᱤᱱᱟᱹ ᱯᱚᱨᱮ ᱟᱵᱚ ᱡᱟᱦᱟᱸ ᱯᱩᱨᱟᱹ ᱵᱚᱱ ᱥᱟᱵᱢᱤᱴᱟ ᱦᱟᱸᱜ᱾ ᱤᱱᱟᱹ ᱯᱚᱨᱮ ᱠᱞᱤᱠ modify your claim and modify final submit, final ᱵᱚᱱ ᱥᱟᱵᱢᱤᱴᱟ᱾ ᱤᱱᱟᱹ ᱯᱚᱨᱮ ᱟᱵᱚ ᱵᱚᱱ ᱥᱮᱵᱷ ᱟᱨ ᱯᱮᱢᱮᱱᱴ ᱵᱚᱱ ᱮᱢᱟ᱾ ᱟᱨ ᱞᱟᱥᱴ ᱨᱮᱫᱚ ᱱᱚᱣᱟ ᱵᱚᱱ ᱥᱮᱵᱷᱟ ᱟᱨ ᱥᱟᱠᱥᱮᱥᱯᱷᱩᱞ ᱨᱮᱱᱟᱜ ᱮ ᱞᱟᱹᱭᱟᱭ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱱᱤᱱᱤᱡ ᱜᱮ ᱛᱟᱦᱮᱸ ᱞᱮᱱᱟ᱾ ᱟᱨ ᱱᱤᱦᱟᱹᱛᱤ ᱵᱚᱱ ᱪᱮᱞᱮᱧᱡᱽ ᱢᱟ NTA website ᱨᱮ ᱪᱟᱞᱟᱣ ᱠᱟᱛᱮᱫ, ᱟᱨ ᱚᱠᱟ ᱠᱚ ᱡᱩᱫᱤ ᱵᱷᱩᱞ ᱜᱮ ᱵᱩᱡᱷᱟᱹᱜ ᱠᱟᱱᱟ ᱮᱱᱥᱚᱨ ᱠᱤ, ᱚᱱᱟ ᱵᱚᱱ ᱪᱮᱞᱮᱧᱡᱽ ᱢᱟ, ᱮᱱᱠᱷᱟᱱ ᱟᱵᱚ ᱵᱚᱱ ᱵᱟᱰᱟᱭ ᱫᱟᱲᱮᱭᱟᱜᱼᱟ᱾ ᱟᱨ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱟᱨ ᱰᱮᱥᱠᱨᱤᱯᱥᱚᱱ ᱨᱮ ᱟᱨ ᱱᱚᱣᱟ NTA ᱨᱮᱱᱟᱜ ᱨᱮᱡᱟᱞᱴ ᱨᱮᱱᱟᱜ ᱞᱤᱝᱠ ᱦᱚᱸ ᱮᱢ ᱟᱠᱟᱱᱟ, ᱚᱸᱰᱮ ᱠᱷᱚᱱ ᱪᱟᱞᱟᱣ ᱠᱟᱛᱮ ᱦᱚᱸᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾